ᱟᱸᱡᱚᱢ ᱯᱮ ᱢᱚᱡᱽ ᱛᱮ, ᱵᱩᱡᱽ ᱯᱮ᱾ ᱱᱚᱣᱟ ᱯᱷᱩᱨᱜᱟᱹᱞ ᱟᱠᱟᱱ ᱫᱤᱥᱚᱢ ᱨᱮ ᱡᱩᱫᱤ ᱵᱟᱯᱮ ᱵᱩᱡᱽ ᱫᱟᱲᱮᱭᱟᱜᱼᱟ, ᱡᱩᱫᱤ ᱠᱷᱚᱵᱚᱨᱟ ᱠᱷᱚᱵᱚᱨ ᱫᱤᱥᱚᱢ ᱨᱮ ᱵᱟᱯᱮ ᱫᱚᱦᱚ ᱫᱟᱲᱮᱭᱟᱜᱼᱟ, ᱛᱚ ᱵᱟᱯᱮ ᱢᱟᱲᱟᱝ ᱫᱟᱲᱮᱭᱟᱜᱼᱟ, ᱵᱟᱯᱮ ᱞᱟᱦᱟ ᱫᱟᱲᱮᱭᱟᱜᱼᱟ᱾ ᱟᱸᱡᱚᱢ ᱦᱩᱭᱩᱜᱼᱟ ᱵᱤᱥᱚᱭ ᱛᱮ᱾ ᱥᱟᱹᱜᱩᱱ ᱟᱠᱷᱲᱟ ᱨᱮᱢᱟ, ᱥᱟᱹᱜᱩᱱ ᱵᱮᱲᱟ ᱨᱮᱢᱟ, ᱥᱮᱴᱮᱨ ᱟᱠᱟᱱ ᱥᱟᱱᱟᱢ ᱟᱛᱳ ᱫᱤᱥᱚᱢ ᱯᱮᱲᱟ᱾ ᱥᱟᱹᱜᱩᱱ ᱟᱠᱷᱲᱟ ᱨᱮᱢᱟ, ᱥᱟᱹᱜᱩᱱ ᱵᱮᱲᱟ ᱨᱮᱢᱟ, ᱥᱮᱴᱮᱨ ᱟᱠᱟᱱ ᱥᱟᱱᱟᱢ ᱟᱛᱳ ᱫᱤᱥᱚᱢ ᱯᱮᱲᱟ᱾ ᱮ ᱜᱳ, ᱱᱮᱦᱚᱨ ᱡᱚᱦᱟᱨ ᱞᱤᱧᱟ ᱟᱛᱟᱝ ᱛᱤᱧ ᱯᱮ᱾ ᱮ ᱜᱳ, ᱱᱮᱦᱚᱨ ᱡᱚᱦᱟᱨ ᱞᱤᱧᱟ ᱟᱛᱟᱝ ᱛᱤᱧ ᱯᱮ᱾ ᱟᱞᱮ ᱫᱤᱥᱚᱢ ᱵᱟᱵᱟ ᱟᱡᱚᱫᱤᱭᱟᱹ ᱵᱩᱨᱩ, ᱥᱤᱫᱩ ᱠᱟᱹᱱᱩ ᱢᱤᱥᱚᱱ ᱵᱷᱟᱞᱤ ᱰᱩᱝᱨᱤ᱾ ᱤᱧ ᱫᱚ ᱱᱚᱨᱮᱱ ᱦᱟᱸᱥᱫᱟ, ᱡᱮᱞᱟ ᱯᱩᱨᱩᱞᱤᱭᱟ, ᱯᱚᱥᱪᱤᱢᱤ ᱵᱟᱝᱞᱟ᱾ ᱱᱮᱦᱚᱨ ᱡᱚᱦᱟᱨ ᱱᱤᱡᱟᱹ ᱟᱛᱟᱝ ᱛᱤᱧ ᱯᱮ᱾ ᱱᱮᱦᱚᱨ ᱡᱚᱦᱟᱨ ᱱᱤᱡᱟᱹ ᱟᱛᱟᱝ ᱛᱤᱧ ᱯᱮ᱾ ᱥᱟᱹᱜᱩᱱ ᱟᱠᱷᱲᱟ ᱨᱮᱢᱟ, ᱥᱟᱹᱜᱩᱱ ᱵᱮᱲᱟ ᱨᱮᱢᱟ, ᱥᱮᱴᱮᱨ ᱟᱠᱟᱱ ᱥᱟᱱᱟᱢ ᱟᱛᱳ ᱫᱤᱥᱚᱢ ᱯᱮᱲᱟ᱾ ᱮ ᱜᱳ, ᱱᱮᱦᱚᱨ ᱡᱚᱦᱟᱨ ᱱᱤᱡᱟᱹ ᱟᱛᱟᱝ ᱛᱤᱧ ᱯᱮ᱾ ᱮ ᱜᱳ, ᱱᱮᱦᱚᱨ ᱡᱚᱦᱟᱨ ᱱᱤᱡᱟᱹ ᱟᱛᱟᱝ ᱛᱤᱧ ᱯᱮ᱾ ᱟᱞᱮ ᱫᱤᱥᱚᱢ ᱵᱟᱵᱟ ᱟᱡᱚᱫᱤᱭᱟᱹ ᱵᱩᱨᱩ, ᱥᱤᱫᱩ ᱠᱟᱹᱱᱩ ᱢᱤᱥᱚᱱ ᱵᱷᱟᱞᱤ ᱰᱩᱝᱨᱤ᱾ ᱟᱞᱮ ᱫᱤᱥᱚᱢ ᱵᱟᱵᱟ ᱟᱡᱚᱫᱤᱭᱟᱹ ᱵᱩᱨᱩ, ᱥᱤᱫᱩ ᱠᱟᱹᱱᱩ ᱢᱤᱥᱚᱱ ᱵᱷᱟᱞᱤ ᱰᱩᱝᱨᱤ᱾ ᱠᱤᱥᱟᱹᱬ ᱠᱚᱣᱟᱜ ᱱᱟᱦᱟᱪᱟᱨ ᱱᱟᱪᱟᱨ ᱢᱟᱹᱱᱢᱤ ᱪᱮᱛᱟᱱ ᱨᱮ᱾ ᱩᱭᱦᱟᱹᱨ ᱢᱮᱥᱮ ᱨᱮ, ᱦᱩᱫᱤᱥ ᱯᱮᱥᱮ ᱨᱮ, ᱥᱟᱱᱛᱟᱲ ᱡᱟᱹᱛᱤ ᱢᱮᱱᱟᱢ ᱛᱟᱭᱚᱢ ᱨᱮ᱾ ᱩᱭᱦᱟᱹᱨ ᱢᱮᱥᱮ, ᱦᱩᱫᱤᱥ ᱢᱮᱥᱮ ᱨᱮ, ᱠᱷᱮᱨᱣᱟᱞ ᱡᱟᱹᱛᱤ ᱢᱮᱱᱟᱢ ᱛᱟᱭᱚᱢ ᱨᱮ᱾ ᱢᱟᱨᱟᱝ ᱵᱩᱨᱩ ᱠᱷᱚᱱ ᱢᱟᱨᱟᱝ ᱟᱢᱨᱮᱱ ᱥᱤᱨᱤᱡᱚᱱᱤᱭᱟ ᱜᱮ᱾ ᱢᱟᱨᱟᱝ ᱵᱩᱨᱩ ᱠᱷᱚᱱ ᱢᱟᱨᱟᱝ ᱟᱢᱨᱮᱱ ᱟᱭᱳ ᱵᱟᱵᱟ ᱜᱮ᱾ ᱱᱤᱛᱤ ᱨᱮᱦᱚᱸ ᱛᱚ ᱟᱭᱳ ᱵᱟᱵᱟ ᱵᱟᱝ ᱮᱢ ᱩᱨᱩᱢ ᱞᱮᱫᱮ ᱠᱤᱱᱟ᱾ ᱢᱟᱨᱟᱝ ᱵᱩᱨᱩ ᱠᱷᱚᱱ ᱢᱟᱨᱟᱝ ᱟᱢᱨᱮᱱ ᱟᱭᱳ ᱵᱟᱵᱟ ᱜᱮ᱾ ᱱᱤᱛᱤ ᱨᱮᱦᱚᱸ ᱛᱚ ᱥᱤᱨᱡᱚᱱᱤᱭᱟ ᱵᱟᱝ ᱮᱢ ᱩᱨᱩᱢ ᱞᱮᱫᱮ ᱠᱤᱱᱟ᱾ ᱟᱭᱳ ᱛᱮᱠᱚ, ᱵᱟᱵᱟ ᱛᱮᱠᱚ, ᱫᱟᱹᱭ ᱛᱮᱠᱚ, ᱫᱟᱫᱟ ᱛᱮᱠᱚ, ᱵᱚᱭᱦᱟ ᱵᱚᱦᱤᱱ ᱠᱚ, ᱤᱧ ᱯᱟᱦᱴᱟ ᱥᱮᱱ ᱠᱷᱚᱱ ᱡᱚᱦᱟᱨ, ᱦᱩᱞᱥᱟᱭ ᱡᱚᱦᱟᱨ᱾ ᱟᱨ ᱦᱩᱰᱤᱧ ᱠᱚ ᱟᱭᱢᱟ ᱟᱭᱢᱟ ᱥᱟᱨᱦᱟᱣ ᱟᱨ ᱫᱩᱞᱟᱹᱲ᱾ ᱦᱳᱭ ᱥᱮ? ᱤᱧᱟᱹᱜ ᱩᱯᱨᱩᱢᱤᱧ ᱞᱟᱹᱭᱫᱟ᱾ ᱟᱞᱮ ᱫᱚᱞᱮ ᱦᱤᱡᱩᱜ ᱠᱟᱱᱟ ᱥᱤᱫᱷᱩ ᱠᱟᱹᱱᱦᱩ ᱢᱤᱥᱚᱱ ᱠᱷᱚᱱ᱾ ᱥᱤᱫᱷᱩ ᱠᱟᱹᱱᱦᱩ ᱢᱤᱥᱚᱱ, ᱵᱷᱟᱞᱤ ᱰᱩᱝᱨᱤ, ᱟᱲᱥᱟ ᱵᱞᱚᱠ, ᱟᱲᱥᱟ ᱛᱷᱟᱱᱟ, ᱟᱲᱥᱟ ᱜᱨᱟᱢ ᱯᱚᱧᱪᱟᱭᱮᱛ, ᱟᱡᱚᱫᱤᱭᱟᱹ ᱵᱩᱨᱩ ᱡᱟᱯᱟᱜ, ᱯᱩᱨᱩᱞᱤᱭᱟᱹ ᱡᱮᱞᱟ, ᱯᱚᱥᱪᱤᱢ ᱵᱟᱝᱞᱟ᱾ ᱛᱚ ᱤᱧ ᱫᱚ ᱱᱚᱣᱟ ᱫᱚ ᱫᱤᱥᱚᱢ ᱥᱟᱸᱜᱷᱟᱨ ᱯᱟᱹᱨᱥᱤ ᱥᱟᱜᱟᱲ ᱫᱟᱞᱮ᱾ ᱱᱚᱜᱼᱚᱭ ᱡᱮ ᱜᱟᱹᱰᱤ ᱯᱮ ᱧᱮᱞ ᱮᱫᱟ, ᱫᱤᱥᱚᱢ ᱥᱟᱸᱜᱷᱟᱨ ᱯᱟᱹᱨᱥᱤ ᱥᱟᱜᱟᱲ, ᱱᱚᱣᱟ ᱞᱮ ᱧᱩᱛᱩᱢ ᱟᱠᱟᱫᱟ᱾ ᱟᱫᱚ ᱟᱯᱮ ᱵᱩᱡᱷᱟᱹᱣ ᱨᱮᱭᱟᱜ ᱵᱩᱡᱽ ᱦᱩᱭᱩᱜ ᱛᱟᱯᱮᱭᱟ᱾ ᱱᱚᱜᱼᱚᱭ ᱡᱮ ᱜᱟᱹᱰᱤ ᱨᱮ ᱪᱤᱛᱟᱹᱨᱤᱧ ᱞᱟᱜᱟᱣ ᱠᱟᱫᱟ, ᱚᱱᱟ ᱪᱤᱛᱟᱹᱨ ᱠᱚ ᱧᱮᱞ ᱠᱚᱯᱮ, ᱪᱤᱞᱤ ᱠᱚ ᱠᱟᱱᱟ ᱠᱚ, ᱚᱠᱚᱭ ᱠᱚ ᱠᱟᱱᱟ ᱠᱚ, ᱵᱮᱥ ᱠᱟᱛᱮ ᱵᱩᱡᱽ ᱦᱩᱭᱩᱜ ᱛᱟᱯᱮᱭᱟ᱾ ᱠᱟᱛᱷᱟ ᱨᱮᱜᱮ ᱥᱟᱱᱟᱢ ᱠᱤᱪᱷᱩ ᱩᱠᱩ ᱢᱮᱱᱟᱜᱼᱟ, ᱠᱟᱛᱷᱟ ᱨᱮᱜᱮ ᱫᱟᱱᱟᱝ ᱢᱮᱱᱟᱜᱼᱟ᱾ ᱠᱟᱛᱷᱟ ᱡᱩᱫᱤ ᱯᱮ ᱵᱩᱡᱽ ᱫᱟᱲᱮᱭᱟᱜᱼᱟ, ᱛᱚ ᱱᱤᱝᱠᱟᱹ ᱛᱮᱜᱮ ᱯᱮ ᱩᱛᱱᱟᱹᱜᱼᱟ᱾ ᱤᱧ ᱫᱚ ᱢᱤᱫᱴᱮᱡ ᱠᱟᱛᱷᱟᱧ ᱠᱩᱞᱤ ᱯᱮᱭᱟ, ᱟᱵᱚ ᱡᱮ ᱟᱹᱫᱤᱵᱟᱹᱥᱤ ᱥᱟᱱᱛᱟᱲ, ᱟᱹᱫᱤ ᱨᱮᱱ ᱟᱹᱫᱤᱵᱟᱹᱥᱤ, ᱢᱩᱞᱵᱟᱹᱥᱤ ᱱᱚᱣᱟ ᱵᱷᱟᱨᱚᱛ ᱫᱤᱥᱚᱢ, ᱡᱟᱱᱟᱢ ᱫᱤᱥᱚᱢ ᱨᱮ, ᱠᱤᱱᱛᱩ ᱤᱧ ᱫᱚᱢᱮ ᱡᱟᱭᱜᱟᱧ ᱫᱟᱬᱟᱭᱮᱫᱟ, ᱟᱵᱚ ᱥᱟᱱᱛᱟᱲ ᱦᱚᱲ ᱫᱚ ᱪᱤᱠᱟᱹ ᱛᱮᱵᱚᱱ ᱞᱤᱪᱟᱹᱲᱚᱜ ᱠᱟᱱᱟ? ᱮᱠᱫᱚᱢ ᱵᱚᱱ ᱪᱷᱤᱛᱤᱨ ᱵᱤᱛᱤᱨ ᱪᱟᱵᱟᱜ ᱠᱟᱱᱟ, ᱟᱢᱩᱜ ᱴᱟᱢᱩᱜ ᱪᱟᱵᱟᱜ ᱠᱟᱱᱟ ᱵᱚᱱ᱾ ᱟᱵᱚ ᱦᱚᱲ ᱮᱠᱫᱚᱢ ᱠᱚ ᱯᱷᱚᱥᱲᱟ ᱪᱟᱵᱟᱭᱮᱫ ᱵᱚᱱᱟ᱾ ᱟᱪᱪᱷᱟ, ᱦᱩᱰᱤᱧ ᱦᱩᱰᱤᱧ ᱜᱤᱫᱽᱨᱟᱹ ᱠᱚᱧ ᱠᱩᱞᱤ ᱯᱮᱭᱟ, ᱠᱤᱱᱛᱩ ᱤᱧ ᱱᱚᱣᱟ ᱥᱤᱠᱠᱷᱟ ᱤᱫᱤ ᱠᱟᱛᱮᱧ ᱞᱟᱹᱭ ᱟᱯᱮ ᱠᱟᱱᱟ, ᱤᱧ ᱱᱚᱣᱟ ᱥᱤᱠᱠᱷᱟ ᱤᱫᱤ ᱠᱟᱛᱮ ᱜᱤᱧ ᱯᱨᱚᱪᱟᱨ ᱮᱫᱟ᱾ ᱡᱮ ᱦᱩᱰᱤᱧ ᱜᱤᱫᱽᱨᱟᱹ ᱠᱚ ᱤᱧ ᱢᱮᱛᱟ ᱠᱚᱣᱟᱧ, ᱟᱯᱮ ᱵᱮᱥ ᱠᱟᱛᱮ ᱯᱟᱲᱦᱟᱣ ᱠᱚᱯᱮ, ᱵᱩᱡᱽ ᱠᱚ, ᱟᱯᱮ ᱵᱩᱡᱷᱟᱹᱣ ᱠᱚᱯᱮ, ᱪᱮᱫ ᱟᱠᱚ ᱯᱮ, ᱵᱟᱝᱠᱷᱟᱱ ᱠᱤᱱᱛᱩ ᱟᱵᱚᱣᱟᱜ ᱵᱷᱚᱵᱤᱥᱥᱚᱛ ᱠᱤᱱᱛᱩ ᱵᱟᱹᱲᱤᱡ ᱤᱫᱤᱜ ᱠᱟᱱᱟ᱾ ᱱᱚᱜᱼᱚᱭ ᱡᱮ ᱜᱟᱹᱰᱤ ᱨᱮ ᱢᱮᱱᱟᱜ ᱠᱚᱣᱟ ᱱᱩᱠᱩ ᱵᱚᱸᱜᱟ ᱵᱩᱨᱩ ᱪᱤᱛᱟᱹᱨ ᱠᱚ, ᱱᱩᱠᱩ ᱫᱚ ᱟᱵᱚᱨᱮᱱ ᱵᱚᱸᱜᱟ ᱵᱩᱨᱩ ᱠᱟᱱᱟ ᱠᱚ, ᱟᱵᱚᱨᱮᱱ ᱦᱟᱯᱲᱟᱢ ᱠᱚ ᱠᱟᱱᱟ ᱠᱚ᱾ ᱱᱚᱜᱼᱚᱭ ᱡᱮ ᱥᱤᱫᱩ ᱠᱟᱹᱱᱦᱩ ᱛᱟᱠᱚ ᱠᱚ ᱦᱩᱞ ᱞᱮᱫᱟ, ᱞᱟᱲᱦᱟᱭ ᱞᱮᱱᱟ ᱠᱚ, ᱦᱟᱡᱟᱨ ᱦᱟᱡᱟᱨ ᱦᱩᱞᱜᱟᱹᱨᱤᱭᱟᱹ ᱢᱟᱹᱭ ᱫᱟᱹᱭ ᱛᱮᱠᱚ ᱢᱟᱭᱟᱝ ᱠᱚ ᱞᱤᱸᱜᱤ ᱞᱮᱫᱟ᱾ ᱥᱟᱹᱨᱤ ᱠᱟᱛᱷᱟ ᱢᱮᱱ ᱯᱮᱥᱮ, ᱢᱤᱫ ᱫᱤᱱ ᱦᱚᱸᱯᱮ ᱧᱩᱢ ᱧᱩᱛᱩᱢ ᱠᱚᱣᱟ? ᱱᱩᱠᱩ ᱯᱮ ᱫᱮᱵᱟ ᱥᱮᱵᱟ ᱠᱚᱣᱟ? ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱡᱟᱦᱮᱨ ᱨᱮ ᱢᱤᱫ ᱫᱤᱱ ᱵᱚᱸᱜᱟ ᱵᱩᱨᱩ ᱦᱩᱭᱩᱜ ᱠᱟᱱᱟ, ᱚᱸᱰᱮ ᱦᱚᱸ ᱢᱤᱫ ᱫᱤᱱ ᱦᱚᱸ ᱵᱷᱟᱞᱤ ᱠᱚᱡ ᱛᱮ ᱢᱤᱫ ᱫᱤᱱ ᱦᱚᱸᱯᱮ ᱧᱩᱢ ᱧᱩᱛᱩᱢ ᱮᱫᱟ? ᱥᱮ ᱯᱮ ᱵᱚᱪᱷᱚᱨ ᱫᱤᱱ ᱨᱮ ᱢᱤᱫ ᱫᱤᱱ ᱡᱟᱦᱮᱨ ᱦᱚᱸ ᱵᱟᱵᱚᱱ ᱪᱟᱞᱟᱜ? ᱩᱱᱤ ᱮᱠᱟᱭ ᱜᱮ ᱱᱟᱭᱠᱮ ᱦᱟᱲᱟᱢ, ᱫᱷᱚᱯᱚᱡ ᱦᱟᱲᱟᱢ ᱴᱚᱨᱚᱰᱟᱝ ᱟᱛᱮ ᱥᱤᱢ ᱟᱛᱮ ᱪᱟᱞᱟᱜᱼᱟᱭ, ᱫᱷᱚᱯᱚᱡ ᱦᱟᱲᱟᱢ, ᱩᱱᱤ ᱦᱚᱸ ᱵᱟᱠᱚ ᱜᱚᱲᱚᱣᱟᱭᱟ, ᱛᱚ ᱪᱤᱠᱟᱹ ᱠᱟᱛᱮ ᱵᱚᱸᱜᱟ ᱵᱩᱨᱩ? ᱟᱵᱚ ᱡᱩᱫᱤ ᱟᱵᱚᱨᱮᱱ ᱵᱚᱸᱜᱟ ᱵᱩᱨᱩ ᱯᱮ ᱵᱟᱹᱜᱤᱭᱟᱠᱚᱣᱟ ᱟᱨ ᱦᱚᱲ ᱨᱮᱱ ᱵᱚᱸᱜᱟ ᱵᱩᱨᱩ ᱡᱩᱫᱤᱢ ᱟᱯᱱᱟᱨ ᱠᱚᱣᱟ, ᱦᱩᱭᱩᱜᱼᱟ? ᱵᱩᱫᱽᱫᱷᱤ ᱦᱩᱭᱩᱜᱼᱟ? ᱢᱟᱥᱮ ᱢᱮᱱ ᱯᱮ, ᱵᱩᱫᱽᱫᱷᱤ ᱦᱩᱭᱩᱜᱼᱟ? ᱵᱟᱝ᱾ ᱟᱵᱚᱨᱮᱱ ᱩᱱᱠᱩ ᱫᱚ ᱵᱚᱝᱥᱚᱫᱷᱚᱨ ᱠᱟᱱᱟ ᱠᱚ᱾ ᱟᱵᱚ ᱠᱤᱱᱛᱩ ᱥᱟᱱᱛᱟᱲ ᱡᱟᱹᱛᱤ, ᱟᱵᱚ ᱠᱤᱱᱛᱩ ᱵᱷᱮᱜᱟᱨ ᱡᱟᱹᱛᱤ ᱠᱟᱱᱟ ᱵᱚᱱ᱾ ᱟᱵᱚ ᱠᱤᱱᱛᱩ ᱟᱞᱟᱫᱟ ᱟᱵᱚᱣᱟᱜ ᱱᱤᱡᱚᱥᱥᱚᱛᱟ ᱢᱮᱱᱟᱜᱼᱟ, ᱟᱞᱟᱫᱟ ᱟᱹᱨᱤᱪᱟᱹᱞᱤ ᱢᱮᱱᱟᱜᱼᱟ, ᱟᱞᱟᱫᱟ ᱞᱟᱭᱼᱞᱟᱠᱪᱟᱨ ᱢᱮᱱᱟᱜᱼᱟ, ᱟᱞᱟᱫᱟ ᱫᱷᱚᱨᱚᱢ ᱠᱚᱨᱚᱢ ᱢᱮᱱᱟᱜᱼᱟ, ᱦᱚᱨᱚᱜ ᱵᱟᱸᱫᱮ ᱟᱞᱟᱫᱟ ᱢᱮᱱᱟᱜ ᱛᱟᱵᱚᱱᱟ, ᱫᱚᱝ ᱞᱟᱜᱽᱲᱮ ᱮᱱᱮᱡ ᱥᱮᱨᱮᱧ ᱨᱟᱹᱥᱠᱟᱹ ᱨᱚᱢᱚᱡᱽ ᱟᱞᱟᱫᱟ ᱢᱮᱱᱟᱜᱼᱟ᱾ ᱟᱵᱚ ᱫᱚ ᱢᱤᱫᱴᱟᱝ ᱵᱤᱨᱟᱴ ᱡᱟᱹᱛᱤ ᱠᱟᱱᱟ ᱵᱚᱱ, ᱱᱚᱣᱟ ᱫᱤᱥᱚᱢ ᱨᱮ ᱢᱟᱲᱟᱝ ᱡᱟᱹᱛᱤ ᱠᱟᱱᱟ ᱵᱚᱱ᱾ ᱟᱵᱚ ᱫᱚ ᱪᱤᱠᱟᱹᱛᱮ ᱛᱮᱦᱮᱧ ᱵᱚᱱ ᱛᱟᱭᱱᱚᱢ ᱟᱠᱟᱱᱟ? ᱟᱵᱚᱣᱟᱜ ᱥᱤᱥᱴᱮᱢ ᱯᱩᱨᱟᱹ ᱜᱚᱱᱰᱚᱜᱳᱞ ᱢᱮᱱᱟᱜᱼᱟ, ᱮᱠᱫᱚᱢ ᱟᱵᱚᱣᱟᱜ ᱵᱷᱩᱞ ᱢᱮᱱᱟᱜ ᱛᱟᱵᱚᱱᱟ ᱢᱮᱱᱛᱮ ᱟᱵᱚ ᱡᱚᱛᱚ ᱠᱷᱚᱡ ᱵᱚᱱ ᱞᱤᱪᱟᱹᱲᱚᱜ ᱠᱟᱱᱟ᱾ ᱟᱯᱮ ᱮᱴᱟᱜ ᱡᱟᱹᱛᱤ ᱧᱮᱞ ᱠᱚᱯᱮ, ᱛᱤᱱᱟᱹᱜ ᱯᱷᱤᱴᱤᱝ ᱯᱷᱟᱴᱟᱝ ᱢᱚᱡᱽ ᱜᱮ ᱨᱚᱲ ᱛᱮ, ᱜᱟᱞᱢᱟᱨᱟᱣ ᱛᱮ, ᱵᱟᱹᱦᱩ ᱵᱤᱴᱤ ᱢᱟᱹᱭ ᱪᱷᱮᱞᱮ ᱚᱲᱟᱜ ᱠᱷᱚᱡ ᱵᱟᱦᱨᱮ ᱵᱟᱠᱚ ᱚᱰᱚᱠᱚᱜᱼᱟ᱾ ᱟᱨ ᱟᱵᱚ ᱫᱚ ᱮᱸᱜᱟᱛᱮ ᱡᱚᱛᱚ ᱜᱤᱫᱟᱹᱨ ᱯᱤᱫᱟᱹᱨ ᱵᱚᱱ ᱠᱟᱹᱢᱤᱭᱟ, ᱦᱟᱡᱽᱨᱤ ᱠᱟᱹᱢᱤ, ᱱᱟᱢᱟᱞ ᱠᱟᱹᱢᱤ, ᱜᱟᱹᱰᱤ ᱠᱟᱹᱢᱤ, ᱮᱱ ᱨᱮᱦᱚᱸ ᱞᱟᱡ ᱵᱟᱝ ᱵᱤᱜ ᱠᱟᱱ ᱛᱟᱵᱚᱱᱟ᱾ ᱛᱟᱨ ᱢᱟᱱᱮ ᱛᱟᱦᱞᱮ ᱥᱤᱥᱴᱮᱢ ᱱᱤᱥᱪᱚᱭ ᱜᱚᱱᱰᱚᱜᱳᱞ ᱢᱮᱱᱟᱜᱼᱟ᱾ ᱛᱟᱢ ᱡᱩᱫᱤ ᱮᱴᱟᱜ ᱦᱚᱲ ᱨᱮᱱ ᱵᱚᱸᱜᱟᱢ ᱵᱚᱸᱜᱟ ᱵᱩᱨᱩᱣᱟᱭᱟ, ᱛᱚ ᱛᱤ ᱨᱮᱦᱚᱸ ᱵᱟᱭ ᱥᱟᱠᱥᱮᱥᱟ, ᱛᱤ ᱨᱮᱦᱚᱸ ᱟᱢᱟᱜ ᱞᱟᱵᱷ ᱵᱟᱝ ᱦᱩᱭᱩᱜ ᱛᱟᱢᱟ᱾ ᱟᱢ ᱫᱚ ᱵᱟᱨᱮᱠ, ᱟᱢ ᱫᱚ ᱟᱨᱚᱢ ᱜᱩᱡᱩᱜ᱾ ᱱᱚᱣᱟ ᱜᱮ ᱥᱤᱥᱴᱮᱢ ᱮ ᱢᱮᱱ, ᱮᱠᱫᱚᱢ ᱱᱚᱣᱟ ᱜᱮ ᱢᱮᱱ ᱫᱟ᱾ ᱛᱚ ᱵᱩᱡᱽ ᱦᱩᱭᱩᱜ ᱛᱟᱢᱟ ᱛᱤᱥ ᱟᱫᱚᱢ ᱵᱩᱡᱟ᱾ ᱦᱚᱲ ᱥᱟᱱᱛᱟᱲ ᱚᱱᱟ ᱥᱤᱵ ᱢᱚᱱᱫᱤᱨ ᱨᱮ ᱪᱟᱞᱟᱣ ᱠᱟᱱᱟ ᱫᱟᱜ ᱫᱩᱞ ᱞᱟᱹᱜᱤᱫ᱾ ᱫᱚᱢᱮ ᱫᱟᱜ ᱠᱚ ᱫᱩᱞᱟ ᱵᱟᱝ, ᱫᱚᱢᱮ ᱟᱡ ᱦᱚᱸ ᱵᱟᱪᱷᱟ ᱠᱟᱸᱰᱟ ᱟᱛᱮ ᱪᱟᱞᱟᱣ ᱠᱟᱱᱟ ᱫᱟᱜ ᱫᱩᱞ ᱞᱟᱹᱜᱤᱫ᱾ ᱟᱫᱚ ᱫᱚᱢᱮ ᱵᱷᱤᱲ, ᱴᱷᱮᱞᱟ ᱴᱷᱮᱞᱤ, ᱴᱷᱮᱞᱟ ᱴᱷᱮᱞᱤ, ᱚᱱᱟ ᱥᱤᱵ ᱴᱷᱮᱱ ᱚᱱᱟ ᱜᱚᱢᱵᱷᱤᱨ ᱨᱮᱠᱚ ᱴᱷᱮᱞᱟ ᱠᱷᱟᱸᱡᱚ ᱠᱮᱫᱮᱭᱟ ᱩᱱᱤ ᱥᱟᱱᱛᱟᱲ᱾ ᱟᱫᱚ ᱮᱠᱫᱚᱢ ᱟᱵᱩ ᱰᱟᱵᱩ ᱱᱟ ᱞᱮᱵᱮᱫ ᱵᱟᱲᱟ ᱠᱮᱫᱮ ᱠᱚ, ᱩᱱᱟᱹᱜ ᱦᱚᱲ ᱫᱚ ᱥᱮ, ᱞᱮᱵᱮᱫ ᱠᱟᱛᱮ ᱠᱚ ᱢᱟᱸᱰᱟ ᱵᱟᱲᱟ ᱠᱮᱫᱮ᱾ ᱚᱲᱟᱜ ᱦᱮᱡ ᱠᱟᱛᱮ ᱢᱮᱱᱫᱟ, "ᱟᱫᱚ ᱵᱟᱹᱧ ᱪᱟᱞᱟᱜᱼᱟ, ᱟᱫᱚ ᱥᱤᱵ ᱵᱟᱵᱟ ᱴᱷᱮᱱ ᱫᱩᱞ ᱞᱟᱹᱜᱤᱫ ᱵᱟᱝ᱾" ᱟᱫᱚ ᱧᱤᱫᱟᱹ ᱠᱩᱠᱢᱩ ᱛᱮ ᱢᱮᱱᱫᱟᱭ, ᱞᱟᱹᱭᱟᱭ ᱠᱟᱱᱟᱭ ᱩᱱᱤ ᱥᱤᱵ ᱦᱟᱲᱟᱢ, ᱢᱮᱛᱟᱭ, "ᱮᱛᱮ ᱥᱟᱱᱛᱟᱲ, ᱟᱢ ᱫᱚ ᱤᱧ ᱴᱷᱮᱱ ᱫᱟᱜ ᱫᱩᱞᱮᱢ ᱪᱟᱞᱟᱣ ᱟᱠᱟᱱᱟ, ᱟᱢ ᱫᱚ ᱥᱟᱱᱛᱟᱲ ᱵᱟᱢ ᱵᱩᱡᱽ ᱟᱠᱟᱫᱟ, ᱟᱢ ᱠᱷᱮᱨᱣᱟᱞ ᱛᱤᱱᱟᱹᱜ ᱢᱟᱨᱟᱝ ᱡᱟᱹᱛᱤ ᱠᱟᱱᱟᱢ?" ᱢᱮᱱᱫᱟ, "ᱤᱧ ᱠᱷᱚᱡ ᱦᱚᱸ ᱢᱟᱨᱟᱝ ᱡᱟᱹᱛᱤ ᱠᱟᱱᱟᱢ ᱥᱟᱱᱛᱟᱲ᱾ ᱪᱮᱫᱟᱜ, ᱪᱤᱠᱟᱹᱛᱮᱢ ᱢᱟᱨᱟᱝ ᱠᱟᱱᱟ? ᱤᱧ ᱨᱮᱱ ᱥᱟᱬ ᱵᱟᱦᱚᱱ ᱠᱟᱱᱟᱭ ᱥᱮ ᱥᱤᱵ ᱨᱮᱱ, ᱛᱚ ᱟᱢ ᱫᱚ ᱥᱟᱬ ᱰᱟᱝᱨᱤ ᱦᱚᱸ ᱥᱟᱱᱛᱟᱲ ᱯᱮ ᱡᱚᱢᱮ ᱠᱩᱴᱟᱹᱢ ᱠᱟᱛᱮ᱾ ᱵᱤᱧ ᱢᱮᱱᱟᱭ ᱤᱧ ᱴᱷᱮᱱ, ᱛᱚ ᱵᱤᱧ ᱦᱚᱸ ᱛᱚ ᱥᱟᱱᱛᱟᱲ ᱯᱮ ᱡᱚᱢᱮ᱾ ᱦᱟᱹᱲᱩ ᱢᱮᱱᱟᱭ, ᱛᱚ ᱦᱟᱹᱲᱩ ᱵᱚᱸᱜᱟ ᱵᱩᱨᱩ, ᱦᱟᱹᱲᱩ ᱦᱚᱸ ᱛᱚ ᱥᱟᱱᱛᱟᱲ ᱠᱚ ᱡᱚᱢ ᱠᱚᱣᱟ᱾ ᱛᱟᱦᱞᱮ ᱥᱟᱱᱛᱟᱲ ᱛᱤᱱᱟᱹᱜ ᱢᱟᱨᱟᱝ ᱡᱟᱹᱛᱤ ᱠᱟᱱᱟᱭ?" ᱩᱱᱤ ᱦᱟᱹᱛᱤ ᱞᱮᱠᱟ ᱥᱟᱱᱛᱟᱲ ᱨᱮ ᱳᱡᱚᱱ ᱟᱡ ᱜᱮ ᱵᱟᱭ ᱵᱩᱡᱽ ᱟᱠᱟᱫᱟ ᱡᱮ ᱤᱧ ᱚᱠᱟ ᱡᱟᱹᱛᱤ ᱨᱮᱱ ᱦᱚᱲ ᱠᱟᱹᱱᱟᱹᱧ, ᱪᱤᱞᱤ ᱡᱟᱹᱛᱤ ᱠᱟᱱᱟᱭ, ᱵᱟᱭ ᱵᱩᱡᱽ ᱟᱠᱟᱫᱟ᱾ ᱵᱟᱝ ᱵᱩᱡᱽ ᱠᱷᱟᱹᱛᱤᱨ ᱛᱮ ᱛᱮᱦᱮᱧ ᱟᱵᱚ ᱵᱚᱱ ᱪᱷᱤᱛᱤᱨ ᱵᱤᱛᱤᱨ ᱪᱟᱵᱟ ᱟᱠᱟᱱᱟ᱾ ᱱᱚᱜᱼᱚᱭ ᱡᱮ ᱠᱤᱥᱟᱹᱬ ᱠᱚᱣᱟᱜ ᱱᱟᱦᱟᱪᱟᱨ ᱱᱟᱪᱟᱨ ᱛᱮ, ᱱᱚᱜᱼᱚᱭ ᱡᱮ ᱠᱤᱥᱟᱹᱬ ᱦᱚᱲ, ᱢᱟᱱᱮ ᱡᱟᱦᱟᱸᱴᱟᱜ ᱮ ᱢᱮᱛᱟᱢᱟ ᱚᱱᱟ ᱜᱮᱢ ᱦᱮᱸ ᱟᱛᱟᱭᱟ, ᱦᱮᱸ ᱥᱮ? ᱩᱱᱠᱩ ᱧᱮᱞ ᱠᱚᱯᱮ, ᱫᱟᱞᱟᱞ ᱵᱟᱡᱤ ᱠᱤᱪᱷᱩ ᱦᱚᱲ ᱢᱮᱱᱟᱜ ᱠᱚᱣᱟ᱾ ᱟᱵᱚᱨᱮᱱ ᱢᱟᱹᱭ ᱵᱤᱴᱤ, ᱵᱟᱹᱦᱩ ᱵᱤᱴᱤ ᱡᱚᱛᱚ ᱨᱚᱰᱚᱡ ᱠᱚᱪᱞᱚᱱ ᱠᱟᱛᱮ ᱡᱟ ᱤᱪᱪᱷᱟᱹ ᱛᱟᱭ ᱫᱟᱠᱚ᱾ ᱪᱮᱫ ᱮᱢ ᱢᱮᱱᱟ? ᱪᱮᱫ ᱦᱚᱸ ᱵᱟᱢ ᱢᱮᱱ ᱫᱟᱲᱮᱭᱟᱜᱼᱟ᱾ ᱪᱤᱠᱟᱹᱭᱟ? ᱚᱱᱠᱟ ᱜᱮ ᱴᱷᱮᱞᱟ ᱴᱷᱮᱞᱤ ᱫᱤᱠᱩ ᱫᱚ᱾ ᱛᱚ ᱢᱟ, ᱛᱚ ᱱᱚᱣᱟ ᱛᱮᱜᱮ ᱛᱚ ᱟᱵᱚ ᱫᱚ ᱵᱚᱠᱟ ᱛᱮᱦᱮᱧ ᱵᱚᱱ ᱵᱮᱱᱟᱣ ᱩᱛᱟᱹᱨ ᱟᱠᱟᱱᱟ᱾ ᱟᱢᱨᱮᱱ ᱟᱭᱳ ᱵᱟᱵᱟ ᱛᱮᱦᱮᱧᱮᱢ ᱫᱟᱞ ᱛᱚᱞᱮᱫ ᱠᱤᱱᱟ, ᱠᱩᱴᱟᱢᱮᱫ ᱠᱤᱱᱟᱢ, ᱰᱟᱹᱱᱮᱢ ᱢᱮᱛᱟᱭ ᱠᱟᱱᱟ᱾ ᱟᱪᱪᱷᱟᱧ ᱠᱩᱞᱤ ᱢᱮᱭᱟ ᱠᱚᱲᱟ, ᱚᱠᱚᱭ ᱱᱚᱣᱟ ᱫᱷᱟᱹᱨᱛᱤ ᱨᱮ ᱟᱹᱜᱩ ᱞᱮᱫ ᱢᱮᱭᱟ? ᱚᱠᱚᱭ ᱢᱮᱫ ᱢᱟᱨᱥᱟᱞ ᱟᱠᱟᱫ ᱢᱮᱭᱟ? ᱚᱠᱚᱭ, ᱩᱱᱤ ᱫᱩᱨᱜᱟ ᱢᱟᱹᱭ ᱥᱮ ᱠᱟᱞᱤ ᱢᱟᱹᱭ ᱥᱮ ᱦᱟᱹᱱᱤ ᱦᱚᱱᱩᱢᱟᱱ ᱥᱮ ᱥᱤᱵ ᱴᱷᱟᱹᱠᱩᱨ? ᱟᱢᱨᱮᱱ ᱟᱭᱳ 10 ᱪᱟᱸᱫᱚ 10 ᱫᱤᱱ ᱱᱚᱣᱟ ᱞᱟᱡ ᱨᱮ ᱦᱚᱵᱚᱨ ᱞᱮᱫ ᱢᱮᱭᱟ, ᱟᱨ 12 ᱵᱚᱪᱷᱚᱨ 12 ᱫᱤᱱ ᱮ ᱪᱚᱜ ᱪᱮᱨᱮᱡ ᱠᱟᱛᱮ ᱡᱚᱢ ᱠᱟᱛᱮ ᱦᱟᱨᱟ ᱵᱩᱨᱩ ᱟᱠᱟᱫ ᱢᱮᱭᱟ᱾ ᱮᱛᱮ ᱠᱚᱲᱟ, ᱟᱢᱨᱮᱱ ᱟᱭᱳ ᱵᱟᱵᱟ ᱛᱮᱦᱮᱧᱮᱢ ᱫᱟᱞ ᱛᱚᱞᱮᱫ ᱠᱤᱱᱟ, ᱠᱩᱴᱟᱹᱢᱮ ᱠᱟᱱᱟ, ᱰᱟᱹᱱᱮᱢ ᱢᱮᱛᱟᱭ ᱠᱟᱱᱟ᱾ ᱚᱠᱟᱨᱮᱢ ᱯᱟᱲᱦᱟᱣ ᱟᱠᱟᱱᱟ? ᱟᱢᱟᱜ ᱯᱟᱲᱦᱟᱣ ᱵᱟᱝ ᱦᱩᱭ ᱟᱠᱟᱱᱟ, ᱥᱤᱠᱠᱷᱟ ᱵᱟᱝ ᱦᱩᱭ ᱟᱠᱟᱱ ᱛᱟᱢᱟ᱾ ᱟᱭᱳ ᱵᱟᱵᱟ ᱡᱩᱫᱤ ᱫᱩᱠ ᱮᱢ ᱮᱢᱟ ᱠᱤᱱᱟ ᱥᱮ, ᱟᱢᱟᱜ ᱠᱳᱱᱳ ᱠᱟᱹᱢᱤ ᱵᱟᱝ ᱥᱟᱠᱥᱮᱥᱚᱜᱼᱟ᱾ ᱱᱚᱣᱟ ᱠᱤᱱᱛᱩ ᱠᱷᱩᱵ ᱤᱢᱯᱚᱨᱴᱮᱱᱴ ᱠᱟᱛᱷᱟᱧ ᱢᱮᱛᱟ ᱯᱮ ᱠᱟᱱᱟ, ᱠᱷᱩᱵ ᱫᱟᱢᱤ ᱠᱟᱛᱷᱟᱧ ᱢᱮᱛᱟ ᱯᱮ ᱠᱟᱱᱟ᱾ ᱟᱯᱮ ᱨᱮᱱ ᱜᱤᱫᱽᱨᱟᱹ ᱡᱩᱫᱤ ᱵᱟᱯᱮ ᱥᱤᱠᱷᱟᱹᱣ ᱫᱟᱲᱮᱭᱟᱠᱚᱣᱟ, ᱵᱮᱥ ᱠᱟᱛᱮ ᱵᱟᱯᱮ ᱥᱤᱠᱷᱟᱹᱣ ᱯᱟᱲᱦᱟᱣ ᱫᱟᱲᱮᱭᱟᱠᱚᱣᱟ, ᱛᱚ ᱩᱱᱤ ᱜᱤᱫᱽᱨᱟᱹᱭ ᱪᱤᱠᱟᱹᱭᱟ ᱵᱟᱲᱟᱭᱟ ᱯᱮ? ᱡᱟᱦᱟᱸ ᱞᱮᱠᱟᱭ ᱦᱟᱨᱟ ᱵᱩᱨᱩᱜ ᱠᱟᱱᱟ ᱦᱟᱸᱜ, ᱚᱞᱚᱜ ᱯᱟᱲᱦᱟᱜ ᱫᱚ ᱜᱷᱚᱲᱟ ᱰᱤᱢ, ᱨᱳᱡᱽᱜᱟᱨ ᱛᱚ ᱵᱟᱭ ᱫᱟᱲᱮᱭᱟᱜᱼᱟᱭ, ᱡᱟᱦᱟᱸ ᱞᱮᱠᱟᱛᱮ ᱢᱤᱫᱴᱮᱡ ᱦᱟᱴᱟᱜ ᱞᱮᱠᱟ ᱢᱳᱵᱟᱭᱤᱞ ᱮ ᱦᱟᱛᱟᱭᱟᱭ, ᱟᱨ ᱡᱟᱦᱟᱸ ᱥᱮᱫ ᱠᱷᱚᱱ ᱢᱤᱫᱴᱮᱡ ᱰᱤᱡᱮ ᱠᱟᱴᱤᱱ ᱵᱟᱹᱦᱩᱭ ᱟᱹᱜᱩ ᱟᱢᱟᱭ, ᱠᱤᱢᱤᱱ ᱢᱮ ᱟᱹᱜᱩ ᱟᱢᱟᱭ, ᱢᱮᱫ ᱩᱵ ᱦᱚᱭᱚ ᱵᱟᱹᱦᱩ᱾ ᱟᱢᱟᱜ 12ᱴᱟᱭ ᱵᱟᱡᱟᱭ ᱛᱟᱵᱮᱱᱟ, ᱟᱵᱮᱱᱟᱜ ᱡᱚᱢᱟᱜ ᱮᱢᱟ ᱵᱮᱱᱟᱭ, ᱟᱵᱮᱱ ᱨᱮ ᱠᱤᱢᱤᱱ ᱢᱮ ᱦᱟᱸᱜ ᱦᱤᱡᱩᱜᱼᱟ᱾ ᱵᱩᱡᱽ ᱫᱟᱵᱮᱱ? ᱛᱚ ᱴᱷᱤᱠ ᱢᱚᱛᱚ ᱥᱤᱠᱷᱟᱣ ᱦᱩᱭᱩᱜᱼᱟ᱾ ᱤᱧ ᱱᱚᱣᱟ ᱥᱤᱠᱠᱷᱟ ᱯᱨᱚᱥᱟᱨ ᱯᱨᱚᱪᱟᱨ ᱫᱤᱧ, ᱠᱷᱩᱵ ᱫᱟᱢᱤ ᱠᱟᱛᱷᱟᱧ ᱢᱮᱱᱫᱟ᱾ ᱦᱟᱱᱟ ᱢᱚᱱᱫᱤᱨ ᱨᱮᱢ ᱵᱚᱸᱜᱟ ᱵᱩᱨᱩᱜ ᱠᱟᱱᱟ, ᱚᱸᱰᱮ ᱪᱮᱫ ᱟᱥᱤᱥ ᱮ ᱮᱢᱟᱢᱟ ᱩᱱᱤ ᱵᱚᱸᱜᱟ? ᱤᱧ ᱫᱚ ᱫᱤᱠᱩᱧ ᱢᱮᱛᱟ ᱠᱚᱣᱟ, ᱦᱮᱸ ᱵᱟᱵᱟ, ᱛᱚᱫᱮᱨ ᱳᱭ ᱥᱤᱢᱮᱱᱴᱮᱨ ᱵᱷᱩᱛ ᱠᱚᱞᱟ ᱵᱟᱛᱟᱥᱟ ᱱᱟᱨᱠᱮᱞ ᱞᱟᱰᱰᱩ ᱫᱤᱪᱷᱤᱥ, ᱠᱷᱟᱪᱷᱮ ᱳ? ᱠᱷᱟᱵᱮ? ᱩᱱᱤ ᱡᱚᱢᱟᱭ ᱩᱱᱤ? চল আমার মন্দিরে দেখবি, আমার সিধু কানু মন্দিরে ভূত গিলা আছে, কলা বাতাসা লেগে দেখনি খাইয়ে দিবে, আর তোকে আশীর্বাদও দিবে। ᱡᱤᱣᱮᱫ ᱵᱚᱸᱜᱟ᱾ ᱛᱚ ᱟᱢᱨᱮᱱ ᱟᱭᱳ ᱵᱟᱵᱟᱢ ᱢᱟᱱᱟ ᱠᱤᱱ ᱞᱮᱠᱷᱟᱡ ᱜᱮ ᱟᱢ ᱢᱟᱨᱟᱝ ᱵᱩᱨᱩ ᱫᱟᱨᱟᱢ ᱢᱮᱭᱟ᱾ ᱜᱮᱨᱮᱱᱴᱤ ᱢᱮᱛᱟ ᱯᱮ ᱠᱟᱱᱟ᱾ ᱱᱚᱣᱟ ᱠᱚ ᱦᱩᱭᱩᱜ ᱠᱟᱱᱟ ᱤᱢᱯᱚᱨᱴᱮᱱᱴ ᱠᱟᱛᱷᱟ᱾ ᱛᱚ ᱱᱚᱣᱟ ᱫᱚ ᱵᱩᱡᱽ ᱦᱩᱭᱩᱜ ᱛᱟᱯᱮᱭᱟ᱾ ᱱᱚᱣᱟ ᱡᱩᱫᱤ ᱵᱟᱯᱮ ᱵᱩᱡᱽ ᱫᱟᱲᱮᱭᱟᱜᱼᱟ, ᱛᱚ ᱵᱮᱥ ᱞᱚᱵᱚᱰᱚᱝ ᱠᱟᱜ ᱯᱮ᱾ ᱧᱮᱞ ᱯᱮ, ᱡᱩᱫᱤ ᱜᱤᱫᱽᱨᱟᱹ ᱵᱟᱯᱮ ᱯᱟᱲᱦᱟᱣ ᱫᱟᱲᱮᱭᱟᱠᱤᱱᱟ, ᱛᱟᱦᱞᱮ ᱪᱮᱫ ᱦᱩᱭᱩᱜᱼᱟ? ᱚᱱᱮ ᱡᱮ ᱠᱚᱢ ᱵᱚᱭᱮᱥ ᱨᱮᱠᱚ ᱵᱟᱯᱞᱟᱜᱼᱟ᱾ ᱠᱚᱢ ᱵᱚᱭᱮᱥ ᱨᱮ ᱮᱠᱫᱚᱢ ᱟᱞᱚ ᱯᱮ ᱵᱟᱯᱞᱟᱜᱼᱟ ᱵᱮᱴᱟ ᱵᱤᱴᱤ, ᱤᱧ ᱞᱟᱹᱭ ᱟᱯᱮ ᱠᱟᱹᱱᱟᱹᱧ ᱫᱟᱭᱟ ᱠᱟᱛᱮ᱾ ᱛᱟᱛᱮ ᱪᱮᱫ ᱦᱩᱭᱩᱜᱼᱟ? ᱟᱢᱟᱜ ᱥᱚᱢᱟᱡᱽ ᱨᱮ ᱵᱤᱨᱟᱴ ᱠᱷᱚᱛᱤ ᱦᱩᱭᱩᱜᱼᱟ᱾ ᱟᱨ ᱟᱯᱮ ᱛᱮ, ᱟᱨ ᱱᱩᱠᱩ ᱮᱲᱮ ᱜᱤᱫᱟᱹᱨ ᱦᱚᱸ ᱪᱮᱫ ᱮᱢ ᱢᱮᱛᱟ ᱠᱚᱣᱟ, ᱟᱵᱚ ᱵᱟᱵᱚᱱ ᱵᱟᱯᱞᱟᱜᱼᱟ, ᱟᱠᱚ ᱛᱮᱠᱚ ᱵᱟᱹᱦᱩ ᱡᱟᱶᱟᱭᱚᱜ ᱠᱟᱱᱟ ᱮᱸᱜᱟᱛ ᱛᱮ᱾ ᱛᱚ ᱟᱯᱮ ᱛᱚᱵᱮ 80 ᱦᱟᱛ ᱜᱟᱰᱷᱟ ᱨᱮᱯᱮ ᱧᱩᱨᱩᱜᱼᱟ, ᱤᱧ ᱞᱟᱹᱭ ᱟᱯᱮ ᱠᱟᱹᱱᱟᱹᱧ᱾ ᱤᱧ ᱡᱳᱨ ᱜᱚᱞᱟ ᱠᱟᱛᱮ ᱤᱧ ᱢᱮᱱᱟ᱾ ᱪᱮᱫ ᱦᱩᱭᱩᱜ ᱠᱟᱱᱟ? ᱠᱚᱢ ᱵᱚᱭᱮᱥ ᱨᱮ ᱜᱤᱫᱽᱨᱟᱹ ᱠᱚ ᱵᱟᱯᱞᱟᱜ ᱠᱟᱱᱟ, ᱟᱹᱣᱨᱤ ᱵᱚᱪᱷᱚᱨ ᱫᱤᱱ ᱦᱩᱭᱩᱜ ᱛᱮᱜᱮ ᱵᱟᱨ ᱜᱟᱱᱰᱟ ᱯᱮ ᱜᱟᱱᱰᱟ ᱜᱤᱫᱽᱨᱟᱹ ᱟᱯᱟᱛ ᱮᱸᱜᱟᱛᱚᱜ ᱠᱟᱱᱟ᱾ ᱟᱨ ᱢᱟ ᱩᱱᱠᱩ ᱡᱟᱦᱟᱸ ᱞᱮᱠᱟ ᱠᱟᱛᱮ ᱠᱚ ᱨᱟᱺᱰᱤ ᱴᱩᱣᱟᱨᱚᱜ ᱠᱟᱱᱟ᱾ ᱟᱫᱚ ᱨᱟᱺᱰᱤᱜ ᱠᱟᱱᱟᱭ ᱢᱟᱱᱮ ᱩᱱᱤ ᱠᱚᱲᱟᱴᱟᱜ ᱫᱚ ᱡᱟᱢᱟᱭ ᱵᱟᱹᱵᱩ ᱫᱚ ᱦᱟᱺᱰᱤ ᱯᱟᱹᱣᱨᱟᱹ ᱧᱩ ᱦᱮᱣᱟ ᱟᱠᱟᱱᱟᱭ ᱥᱮ, ᱩᱱᱤ ᱫᱚ ᱤᱧ ᱵᱚᱨᱚ ᱫᱚ ᱵᱷᱟᱞᱤ ᱛᱟᱦᱮᱱ ᱛᱟᱭᱟ, ᱦᱟᱺᱰᱤ ᱯᱟᱹᱣᱨᱟᱹ ᱧᱩ ᱛᱮ ᱤᱧ ᱵᱚᱨᱚ ᱵᱟᱹᱲᱤᱡ ᱟᱠᱟᱱ ᱛᱟᱭᱟ, ᱟᱨ ᱥᱚᱝᱥᱟᱨ ᱨᱮ ᱪᱟᱯ, ᱜᱚᱡ ᱮᱱᱟᱭ᱾ ᱟᱫᱚ ᱜᱚᱡ ᱞᱮᱱᱠᱷᱟᱱ ᱫᱚ ᱪᱮᱫ ᱦᱩᱭᱩᱜᱼᱟ? ᱰᱟᱹᱱ ᱠᱚ ᱡᱚᱢ ᱠᱮᱫᱮᱭᱟ᱾ ᱟᱵᱚ ᱟᱹᱛᱩ ᱦᱚᱲ ᱫᱚ ᱡᱚᱛᱚ ᱠᱚᱛᱮ ᱥᱳᱞᱳ ᱟᱱᱟ ᱛᱮᱵᱚᱱ ᱢᱮᱱᱟ, "ᱰᱟᱹᱱ ᱮᱨᱟᱭ ᱡᱚᱢ ᱠᱮᱫᱮᱭᱟ᱾" ᱵᱟᱝ, ᱰᱟᱹᱱ ᱫᱚ ᱵᱟᱝ, ᱩᱱᱤ ᱵᱟᱹᱦᱩ ᱜᱮ ᱰᱟᱹᱱᱟ, ᱩᱱᱤ ᱜᱮ ᱡᱚᱢ ᱠᱮᱫᱮᱭᱟ᱾ ᱟᱫᱚ ᱡᱚᱛᱚ ᱠᱚᱛᱮ ᱰᱟᱹᱱ ᱯᱮ ᱢᱮᱛᱟᱭᱟ, ᱦᱮᱸ ᱥᱮ? ᱟᱫᱚ ᱟᱹᱛᱩ ᱥᱚᱢᱟᱡᱽ ᱠᱚ ᱩᱱᱤ ᱫᱚᱵᱚᱱ ᱮᱠ ᱜᱷᱚᱭᱨᱟᱭᱟ ᱦᱟᱸᱜ, ᱩᱱᱤ ᱟᱭᱳ ᱦᱚᱲ ᱫᱚ᱾ ᱟᱫᱚ ᱵᱟᱪᱷᱟ ᱠᱮ ᱩᱱᱤ ᱫᱚ ᱪᱮᱫ ᱦᱩᱭᱩᱜᱼᱟ? ᱩᱱᱤ ᱫᱚ ᱡᱚᱛᱚ ᱠᱚᱛᱮ ᱮᱵᱟᱨ ᱨᱚᱰᱚᱡ ᱠᱚᱪᱞᱚᱱᱮᱭᱟ ᱵᱚᱱ᱾ ᱮᱵᱟᱨ ᱡᱟᱦᱟᱸᱭ ᱨᱟᱺᱰᱤ ᱠᱟᱱᱟᱭ ᱵᱟᱹᱵᱩ, ᱩᱱᱤᱭᱟᱜ ᱫᱚ ᱵᱤᱨᱟᱴ ᱢᱩᱥᱠᱤᱞ ᱢᱮᱱᱟᱜ ᱛᱟᱭᱟ᱾ ᱡᱚᱛᱚ ᱠᱚᱛᱮ ᱠᱚ ᱮᱠᱟᱭᱮᱭᱟ, ᱵᱷᱟᱞᱤ ᱦᱚᱨᱚᱜ ᱵᱟᱸᱫᱮ ᱵᱟᱭ ᱧᱟᱢᱟ, ᱵᱷᱟᱞᱤ ᱥᱟᱭᱟ ᱥᱟᱹᱲᱤ ᱦᱚᱨᱚᱜ ᱵᱟᱸᱫᱮ ᱵᱟᱭ ᱧᱟᱢᱟ, ᱯᱷᱩᱨᱛᱤ ᱵᱟᱭ ᱧᱟᱢᱟ, ᱚᱠᱚᱭ ᱥᱚᱸᱜᱮ ᱦᱚᱸ ᱨᱚᱲ ᱜᱟᱞᱢᱟᱨᱟᱣ ᱵᱟᱭ ᱫᱟᱲᱮᱭᱟᱜᱼᱟ᱾ ᱡᱩᱫᱤ ᱠᱚᱲᱟ ᱜᱤᱫᱽᱨᱟᱹ ᱥᱚᱸᱜᱮ ᱨᱚᱲ ᱠᱮᱫᱟᱭ ᱛᱚ ᱩᱞᱴᱟᱹ ᱯᱟᱞᱴᱟ ᱠᱚ ᱢᱮᱛᱟᱭᱟ᱾ ᱫᱷᱚᱨᱚᱢ ᱛᱷᱟᱱ, ᱡᱟᱦᱮᱨ ᱛᱷᱟᱱ, ᱵᱚᱸᱜᱟ ᱵᱩᱨᱩ ᱵᱷᱤᱛᱟᱹᱨ ᱚᱲᱟᱜ ᱵᱚᱞᱚ ᱵᱟᱭ ᱧᱟᱢᱟ᱾ ᱛᱤᱱᱟᱹᱜ ᱱᱤᱭᱚᱢ! ᱟᱪᱪᱷᱟ, ᱴᱷᱤᱠ ᱟᱪᱷᱮ, ᱟᱭᱳ ᱦᱚᱲ ᱞᱟᱹᱜᱤᱫ ᱤᱱᱟᱹᱜ ᱱᱤᱭᱚᱢ᱾ ᱟᱪᱪᱷᱟ, ᱡᱟᱦᱟᱸᱭ ᱠᱚ ᱨᱟᱸᱰᱟᱜ ᱠᱟᱱᱟ ᱩᱱᱠᱩᱣᱟᱜ ᱱᱤᱭᱚᱢ? ᱩᱱᱟᱹᱜ ᱨᱟᱸᱰᱟ ᱠᱚᱣᱟᱜ ᱪᱮᱫ ᱱᱤᱭᱚᱢ ᱢᱮᱱᱟᱜᱼᱟ? ᱧᱮᱞ ᱯᱮ, ᱟᱵᱚ ᱥᱚᱢᱟᱡᱽ ᱨᱮ ᱠᱤᱱᱛᱩ ᱠᱩᱥᱚᱝᱥᱠᱟᱨ ᱢᱮᱱᱟᱜᱼᱟ ᱯᱨᱚᱪᱩᱨ᱾ ᱡᱟᱦᱟᱸᱭ ᱠᱚᱯᱮ ᱨᱟᱸᱰᱟᱣ ᱠᱟᱱᱟ, ᱟᱯᱮᱭᱟᱜ ᱫᱚ ᱠᱳᱱᱳ ᱱᱤᱭᱚᱢ ᱵᱟᱝ, ᱦᱮᱸ ᱥᱮ? ᱟᱯᱮ ᱫᱚ ᱫᱚᱢᱮ ᱵᱟᱯᱞᱟ ᱦᱚᱸᱯᱮ ᱫᱟᱲᱮᱭᱟᱜᱼᱟ, ᱟᱨ ᱩᱱᱤ ᱨᱟᱺᱰᱤ ᱠᱟᱱᱟ, ᱩᱱᱤ ᱫᱚ ᱡᱟᱶᱟᱭ ᱦᱚᱸ ᱵᱟᱭ ᱫᱟᱲᱮᱭᱟᱜᱼᱟ, ᱫᱷᱚᱨᱚᱢ ᱛᱷᱟᱱ ᱦᱚᱸ ᱵᱚᱞᱚᱜ ᱵᱟᱭ ᱧᱟᱢᱟ᱾ ᱟᱨ ᱟᱢ ᱫᱚ ᱜᱚᱴᱟᱭᱮᱢ ᱧᱟᱢᱟ, ᱦᱟᱺᱰᱤ ᱯᱟᱹᱣᱨᱟᱹ ᱦᱚᱸᱢ ᱧᱩ ᱫᱟᱲᱮᱭᱟᱜᱼᱟ᱾